ᱥᱚᱱᱚ ᱡᱤᱣᱤ ᱛᱮ ᱪᱮᱫ ᱞᱮᱠᱟ ᱛᱮᱵᱚᱱ ᱵᱟᱯᱛᱤᱥᱢᱟ ᱫᱟᱲᱮᱭᱟᱜᱼᱟ? ᱤᱥᱚᱨᱮ ᱢᱮᱱᱫᱟ, ᱡᱮᱢᱚᱱ ᱵᱤᱥᱣᱟᱹᱥᱤᱭᱟᱜ ᱡᱤᱵᱚᱱ ᱨᱮ ᱯᱚᱵᱤᱛᱨᱚ ᱟᱛᱢᱟᱭ ᱛᱟᱦᱮᱱ, ᱟᱨ ᱯᱚᱵᱤᱛᱨᱚ ᱟᱛᱢᱟ ᱵᱚᱱ ᱧᱟᱢ ᱵᱟᱲᱟᱭ ᱢᱟ, ᱟᱨ ᱟᱛᱢᱟ ᱛᱮᱵᱚᱱ ᱯᱮᱨᱮᱡᱚᱜ, ᱥᱚᱱᱚ ᱡᱤᱣᱤ ᱛᱮᱵᱚᱱ ᱯᱮᱨᱮᱡᱚᱜ, ᱟᱨ ᱤᱥᱚᱨ ᱜᱩᱱ ᱢᱟᱱᱟᱣ ᱡᱚᱦᱟᱨ ᱵᱚᱱ ᱮᱢ ᱫᱟᱲᱮᱭᱟᱭ, ᱟᱨ ᱩᱱᱤ ᱡᱮᱢᱚᱱ ᱵᱚᱱ ᱥᱮᱵᱟ ᱫᱟᱲᱮᱭᱟᱭ᱾ ᱟᱨ ᱤᱥᱚᱨᱟᱜ ᱢᱟᱨᱟᱝ ᱫᱟᱲᱮ ᱫᱚ ᱠᱟᱱᱟ, ᱤᱥᱚᱨᱟᱜ ᱩᱯᱚᱦᱟᱨ ᱫᱚ ᱠᱟᱱᱟ ᱥᱚᱱᱚ ᱡᱤᱣᱤ, ᱚᱠᱟᱭ ᱟᱵᱚᱭ ᱮᱢ ᱠᱟᱣᱟᱫ ᱵᱚᱱ, ᱟᱨ ᱚᱱᱟᱛᱮ ᱟᱵᱚ ᱥᱚᱱᱚ ᱡᱤᱣᱤ ᱥᱮᱸᱫᱽᱨᱟᱭ ᱡᱟᱹᱨᱩᱲᱟ᱾ ᱟᱨ ᱥᱚᱱᱚ ᱡᱤᱣᱤ ᱛᱤᱱᱨᱮ ᱟᱵᱚᱭ ᱦᱤᱡᱩᱜᱼᱟ, ᱩᱱᱨᱮ ᱟᱵᱚ ᱡᱤᱣᱤ ᱛᱮ ᱫᱟᱲᱮ ᱵᱚᱱ ᱧᱟᱢᱮᱫ ᱠᱟᱱᱟ, ᱟᱨ ᱚᱱᱠᱟ ᱞᱮᱠᱟᱛᱮ ᱤᱥᱚᱨ ᱵᱚᱱ ᱥᱮᱵᱟ ᱫᱟᱲᱮᱭᱟᱜᱼᱟ᱾ ᱱᱤᱭᱟᱹ ᱥᱚᱢᱚᱭ ᱨᱮ ᱥᱚᱱᱚ ᱡᱤᱣᱤ ᱵᱮᱜᱚᱨ ᱛᱮ ᱟᱵᱚ ᱪᱮᱫ ᱦᱚᱸ ᱵᱟᱵᱚᱱ ᱪᱮᱠᱟ ᱫᱟᱲᱮᱭᱟᱜᱼᱟ᱾ ᱚᱱᱟ ᱠᱟᱨᱚᱱ ᱛᱮ ᱤᱥᱚᱨᱮ ᱮᱢ ᱠᱟᱣᱟᱫ ᱵᱚᱱᱟ ᱩᱱᱤ ᱥᱚᱱᱚ ᱡᱤᱣᱤ, ᱟᱨ ᱩᱱᱤ ᱥᱚᱱᱚ ᱡᱤᱣᱤ ᱨᱮᱵᱚᱱ ᱛᱟᱦᱮᱱ, ᱩᱱᱤᱜᱮᱭ ᱜᱚᱲᱚ ᱟᱵᱚᱱᱟ, ᱩᱱᱤᱜᱮ ᱢᱤᱢᱤᱫ ᱠᱟᱛᱷᱟ ᱠᱚᱭ ᱫᱤᱥᱟᱹ ᱦᱚᱪᱚ ᱟᱵᱚᱱᱟ, ᱩᱱᱤᱜᱮ ᱤᱥᱚᱨᱟᱜ ᱠᱟᱛᱷᱟ ᱠᱚᱭ ᱫᱤᱥᱟᱹ ᱦᱚᱪᱚ ᱟᱵᱚᱱᱟ ᱟᱨᱮ ᱜᱚᱲᱚ ᱟᱵᱚᱱᱟ᱾ ᱚᱱᱟᱛᱮ ᱫᱮᱞᱟ ᱟᱵᱚ ᱩᱱᱤ ᱥᱚᱱᱚ ᱡᱤᱣᱤ ᱟᱞᱚᱵᱚᱱ ᱟᱹᱲᱤᱥ ᱦᱚᱪᱚᱭᱮ, ᱟᱨ ᱩᱱᱤ ᱥᱚᱱᱚ ᱡᱤᱣᱤ ᱨᱮᱵᱚᱱ ᱛᱟᱦᱮᱱ ᱟᱨ ᱡᱤᱣᱤ ᱛᱮᱵᱚᱱ ᱦᱟᱨᱟᱜ ᱟᱨ ᱵᱚᱱ ᱞᱟᱦᱟᱜ ᱢᱟᱵᱚᱱ, ᱟᱨ ᱤᱥᱚᱨ ᱜᱩᱱ ᱢᱟᱱᱟᱣ ᱡᱚᱦᱟᱨ ᱡᱟᱣ ᱜᱮᱵᱚᱱ ᱮᱢ ᱫᱟᱲᱮᱭᱟᱭ᱾ ᱤᱥᱚᱨᱮ ᱵᱷᱚᱨ ᱟᱯᱮ ᱢᱟ ᱡᱚᱛᱚ ᱦᱚᱲ᱾